ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱛᱮᱦᱮᱧ ᱪᱟᱞᱟᱜ ᱦᱩᱭᱩᱜ ᱠᱟᱱᱟ ᱥᱩᱯᱩᱨ ᱫᱤᱫᱤᱭᱟᱜ ᱢᱤᱫᱴᱟᱝ ᱯᱨᱚᱢᱳᱥᱚᱱ ᱵᱷᱤᱰᱤᱭᱳ ᱥᱩᱴ᱾ ᱟᱨ ᱟᱞᱮ ᱥᱮᱱᱟᱜ ᱨᱟᱥᱛᱟ, ᱵᱟᱯ ᱜᱳ, ᱡᱟ ᱫᱷᱩᱲᱤ ᱚᱴᱟᱝᱚᱜ ᱠᱟᱱᱟ ᱥᱮ, ᱪᱮᱫ ᱤᱧ ᱞᱟᱹᱭᱟ᱾ ᱛᱚ ᱡᱟᱠ ᱜᱮ, ᱛᱤᱨᱮ ᱱᱮᱞ ᱯᱟᱞᱤᱥ ᱞᱟᱜᱟᱣ ᱞᱟᱜᱟᱣ ᱛᱮ ᱯᱷᱟᱭᱱᱟᱞᱤ ᱥᱮᱴᱮᱨ ᱦᱩᱭᱱᱟ ᱥᱩᱯᱩᱨ᱾ ᱛᱮᱦᱮᱧ ᱦᱮᱡ ᱦᱩᱭ ᱟᱠᱟᱱᱟ ᱥᱤᱫᱩ ᱠᱟᱹᱱᱦᱩ ᱵᱚᱥᱛᱨᱟᱞᱚᱭ᱾ ᱱᱚᱣᱟ ᱞᱩᱜᱽᱲᱤᱡ ᱫᱚᱠᱟᱱ ᱫᱚ ᱢᱤᱫᱴᱟᱝ ᱟᱵᱚ ᱥᱟᱱᱛᱟᱲ ᱛᱤᱨᱞᱟᱹᱣᱟᱜ ᱠᱟᱱᱟ᱾ ᱱᱚᱰᱮ ᱫᱚ ᱵᱟᱞᱮ ᱜᱤᱫᱽᱨᱟᱹ ᱠᱷᱚᱱ ᱮᱛᱚᱦᱚᱵ ᱠᱟᱛᱮ ᱵᱩᱲᱦᱤ ᱦᱟᱲᱟᱢ ᱡᱚᱛᱚ ᱠᱚᱣᱟᱜ ᱞᱩᱜᱽᱲᱤᱡ, ᱫᱷᱩᱛᱤ, ᱡᱟᱢᱟ ᱯᱮᱱᱴ ᱧᱟᱢᱚᱜᱼᱟ, ᱚᱱᱟ ᱦᱚᱸ ᱟᱹᱰᱤ ᱢᱚᱡᱽ ᱢᱚᱡᱟᱜ ᱠᱚᱢ ᱠᱚᱢ ᱫᱟᱢ ᱛᱮ᱾ ᱯᱟᱹᱧᱪᱤ ᱥᱟᱹᱲᱤ, ᱫᱷᱩᱛᱤ ᱨᱮᱱᱟᱜ ᱦᱚᱸ ᱱᱟᱣᱟ ᱱᱟᱣᱟ ᱠᱟᱞᱮᱠᱥᱚᱱ ᱦᱮᱡ ᱟᱠᱟᱱᱟ, ᱚᱱᱟ ᱦᱚᱸ ᱡᱩᱨᱤ ᱯᱟᱹᱨᱤ ᱡᱚᱲ ᱡᱚᱲ᱾ ᱵᱟᱦᱟ, ᱥᱚᱨᱦᱟᱭ, ᱵᱟᱯᱞᱟ, ᱵᱷᱟᱸᱰᱟᱱ ᱨᱮ ᱞᱟᱜᱟᱣ ᱵᱚᱱ ᱥᱟᱹᱲᱤ, ᱫᱷᱩᱛᱤ ᱠᱚᱦᱚᱸ ᱱᱚᱰᱮ ᱵᱚᱱ ᱧᱟᱢᱟ ᱮᱵᱮᱞᱮᱵᱮᱞ᱾ ᱚᱱᱟ ᱵᱮᱜᱚᱨ ᱠᱟᱹᱴᱤᱡ ᱠᱟᱹᱴᱤᱡ ᱜᱤᱫᱽᱨᱟᱹᱣᱟᱜ ᱥᱟᱹᱲᱤ, ᱥᱟᱭᱟ, ᱵᱞᱟᱣᱩᱡᱽ, ᱢᱟᱨᱟᱝ ᱦᱚᱲ ᱠᱚᱣᱟᱜ ᱪᱚᱨᱚᱠ ᱪᱚᱨᱚᱠ ᱵᱞᱟᱣᱩᱡᱽ, ᱟᱨᱦᱚᱸ ᱟᱭᱢᱟ ᱠᱤᱪᱷᱩ ᱧᱟᱢᱚᱜᱼᱟ᱾ ᱫᱟᱹᱭᱟᱜ ᱱᱚᱣᱟ ᱥᱤᱫᱩ ᱠᱟᱹᱱᱦᱩ ᱵᱚᱥᱛᱨᱟᱞᱚᱭ ᱫᱚ ᱢᱮᱱᱟᱜᱼᱟ ᱠᱷᱟᱛᱲᱟ ᱥᱮᱫ ᱠᱷᱚᱱ ᱵᱟᱸᱠᱩᱲᱟ ᱥᱮᱫ ᱪᱟᱞᱟᱜ ᱥᱩᱯᱩᱨ ᱵᱚᱞᱚᱱ ᱞᱟᱦᱟ ᱞᱮᱸᱜᱟ ᱯᱟᱦᱴᱟ ᱨᱮ, ᱟᱨ ᱵᱟᱸᱠᱩᱲᱟ ᱥᱮᱫ ᱠᱷᱚᱱ ᱠᱷᱟᱛᱲᱟ ᱥᱮᱫ ᱦᱤᱡᱩᱜ ᱥᱩᱯᱩᱨ ᱛᱟᱜ ᱠᱟᱛᱮ ᱡᱚᱡᱚᱢ ᱯᱟᱦᱴᱟ ᱨᱮ᱾ ᱠᱟᱹᱴᱤᱡ ᱵᱮᱥ ᱴᱷᱤᱠ ᱧᱮᱞ ᱧᱮᱞ ᱛᱮᱵᱚᱱ ᱦᱮᱡ ᱞᱮᱱᱠᱷᱟᱱ ᱜᱮ ᱧᱮᱞ ᱧᱟᱢᱟ ᱵᱚᱱ, ᱨᱟᱥᱛᱟ ᱫᱷᱟᱨᱮ ᱨᱮᱜᱮ ᱢᱮᱱᱟᱜᱼᱟ ᱱᱚᱣᱟ ᱥᱤᱫᱩ ᱠᱟᱹᱱᱦᱩ ᱵᱚᱥᱛᱨᱟᱞᱚᱭ ᱫᱚ᱾ ᱛᱚ ᱫᱮᱞᱟ ᱡᱚᱛᱚ ᱦᱚᱲ ᱵᱚᱱ ᱦᱤᱡᱩᱜ ᱢᱟ ᱟᱨ ᱢᱚᱡᱽ ᱢᱚᱡᱟᱜ ᱡᱤᱱᱤᱥ ᱠᱚᱵᱚᱱ ᱦᱟᱛᱟᱣ ᱤᱫᱤ ᱢᱟ ᱱᱩᱭ ᱫᱤᱫᱤᱭᱟᱜ ᱫᱚᱠᱟᱱ ᱠᱷᱚᱱ᱾